ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱟᱹᱨᱤ ᱵᱚᱨᱚᱢ ᱟᱛᱮ 41 ᱥᱮᱨᱢᱟ ᱟᱱᱟᱜ ᱵᱟᱦᱟ ᱢᱟᱜ ᱢᱚᱬᱮ ᱵᱚᱸᱜᱟ ᱵᱩᱨᱩ ᱡᱷᱟᱲᱜᱨᱟᱢ ᱨᱮ᱾ 1 ᱢᱮ ᱟᱨ 2 ᱢᱮ 2023 ᱢᱟᱹᱦᱤᱛ ᱦᱤᱞᱳᱜ ᱡᱷᱟᱲᱜᱨᱟᱢ ᱵᱟᱡᱟᱨ ᱨᱚᱵᱤᱱᱫᱨᱚ ᱯᱟᱨᱠ ᱠᱷᱮᱨᱣᱟᱞ ᱡᱟᱦᱮᱨ ᱜᱟᱲ ᱨᱮ 41 ᱥᱮᱨᱢᱟ ᱟᱱᱟᱜ ᱵᱟᱦᱟ ᱢᱟᱜ ᱢᱚᱬᱮ ᱵᱚᱸᱜᱟ ᱵᱩᱨᱩ ᱦᱩᱭ ᱮᱱᱟ᱾ 1 ᱢᱮ ᱫᱚ ᱛᱟᱦᱮᱸ ᱠᱟᱱᱟ ᱵᱟᱦᱟ ᱵᱚᱸᱜᱟ ᱩᱢ ᱢᱟᱦᱟ ᱟᱨ 2 ᱢᱮ ᱫᱚ ᱵᱟᱦᱟ ᱥᱟᱹᱨᱫᱤ ᱢᱟᱦᱟ᱾ ᱚᱱᱟ ᱵᱟᱦᱟ ᱢᱟᱜ ᱢᱚᱬᱮ ᱫᱚ 41 ᱥᱮᱨᱢᱟ ᱫᱷᱩᱨᱤᱭᱟᱹ ᱥᱟᱹᱦᱤ ᱡᱩᱦᱤ ᱟᱹᱜᱩᱭᱮᱫᱟ ᱠᱚ ᱥᱟᱱᱛᱟᱲ ᱵᱟᱡᱟᱨ ᱵᱮᱵᱽᱥᱟᱭᱤ ᱠᱚᱞᱞᱟᱱ ᱥᱚᱢᱤᱛᱤ᱾ ᱛᱤᱥ ᱠᱷᱚᱱ ᱚᱱᱟ ᱵᱟᱦᱟ ᱦᱩᱭ ᱦᱤᱡᱩᱜ ᱠᱟᱱᱟ, ᱪᱮᱫᱟᱜ ᱜᱮ ᱵᱟᱝ ᱚᱸᱰᱮ ᱚᱱᱟ ᱵᱟᱦᱟ ᱢᱟᱜ ᱢᱚᱬᱮ ᱵᱚᱸᱜᱟ ᱵᱩᱨᱩ, ᱪᱮᱫ ᱠᱟᱱᱟ ᱵᱟᱦᱟ ᱢᱟᱜ ᱢᱚᱬᱮ, ᱚᱱᱟ ᱠᱚ ᱵᱟᱵᱚᱛ ᱚᱸᱰᱮ ᱨᱮᱱ ᱟᱹᱭᱩᱨ ᱛᱮᱱ ᱠᱚᱣᱟᱜ ᱠᱟᱛᱷᱟ ᱵᱚᱱ ᱟᱸᱡᱚᱢ ᱞᱮᱜᱮ ᱟᱨ ᱥᱟᱶᱛᱮ ᱵᱟᱦᱟ ᱢᱟᱜ ᱢᱚᱬᱮ ᱵᱚᱸᱜᱟ ᱵᱩᱨᱩ ᱨᱮᱱᱟᱜ ᱢᱤᱫ ᱵᱟᱨ ᱡᱷᱚᱞᱚᱠ ᱵᱚᱱ ᱧᱮᱞ ᱜᱚᱫ ᱞᱮᱜᱮ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ᱾ ᱡᱷᱟᱲᱜᱨᱟᱢ ᱟᱹᱫᱤᱵᱟᱹᱥᱤ ᱢᱟᱨᱠᱮᱴ ᱵᱮᱵᱽᱥᱟᱭᱤ ᱠᱚᱞᱭᱟᱱ ᱯᱟᱦᱴᱟ ᱥᱮᱫ ᱠᱷᱚᱱ ᱟᱹᱞᱤᱧ ᱡᱚᱜᱽᱜᱮᱥᱣᱚᱨ ᱦᱮᱢᱵᱨᱚᱢ, ᱥᱚᱢᱯᱟᱫᱚᱠ, 42 ᱥᱮᱨᱢᱟ ᱯᱩᱨᱟᱹᱣ ᱵᱟᱦᱟ ᱢᱟᱜ ᱢᱚᱬᱮ ᱞᱮ ᱥᱤᱨᱡᱟᱹᱣ ᱟᱠᱟᱫᱟ᱾ ᱵᱚᱸᱜᱟ ᱵᱩᱨᱩ ᱚᱞᱨᱮᱰᱤ ᱦᱩᱭ ᱟᱠᱟᱱᱟ᱾ ᱚᱱᱟ ᱥᱟᱶ ᱥᱟᱶᱛᱮ ᱛᱮᱦᱮᱧ ᱠᱷᱚᱱ ᱯᱨᱟᱭ 1981 ᱥᱟᱞ ᱨᱮ ᱡᱷᱟᱲᱜᱨᱟᱢ ᱨᱮ ᱟᱹᱫᱤᱵᱟᱹᱥᱤ ᱢᱟᱨᱠᱮᱴ ᱡᱚᱠᱷᱚᱱ ᱵᱮᱱᱟᱣ ᱮᱱᱟ, ᱚᱱᱟ ᱥᱟᱶ ᱛᱮᱜᱮ ᱡᱮᱦᱮᱛᱩ ᱟᱹᱫᱤᱵᱟᱹᱥᱤ ᱦᱚᱲ ᱟᱵᱚᱣᱟᱜ ᱢᱤᱫᱴᱟᱝ ᱵᱚᱸᱜᱟ ᱵᱩᱨᱩ ᱨᱮᱭᱟᱜ ᱡᱟᱭᱜᱟ ᱫᱚᱨᱠᱟᱨ, ᱩᱱ ᱥᱚᱢᱚᱭ ᱨᱮᱱ SDO ᱥᱟᱦᱮᱵᱽ ᱢᱟᱱᱚᱱᱤᱭᱚ ᱚᱥᱤᱢ ᱵᱚᱨᱢᱚᱱᱟᱜ ᱴᱷᱮᱱ ᱫᱟᱹᱵᱤ ᱛᱟᱦᱮᱸ ᱠᱟᱱ ᱛᱟᱞᱮᱭᱟ ᱮᱵᱚᱝ ᱩᱱᱤᱭᱟᱜ ᱩᱫᱽᱫᱳᱜᱽ ᱛᱮ ᱛᱮᱦᱮᱧ ᱡᱟᱦᱟᱸ ᱴᱷᱮᱱ ᱵᱚᱸᱜᱟ ᱵᱩᱨᱩ ᱦᱩᱭᱩᱜ ᱠᱟᱱᱟ, ᱨᱚᱵᱤᱱᱫᱨᱚ ᱯᱟᱨᱠ ᱥᱚᱝᱞᱚᱜᱽᱱᱚ ᱡᱟᱦᱮᱨ ᱥᱛᱷᱟᱱ, ᱠᱷᱮᱨᱣᱟᱞ ᱡᱟᱦᱮᱨ ᱥᱛᱷᱟᱱ ᱨᱮ ᱵᱟᱦᱟ ᱢᱟᱜ ᱢᱚᱬᱮ ᱦᱩᱭᱩᱜ ᱠᱟᱱᱟ ᱟᱨᱠᱤ᱾ ᱚᱱᱟ ᱥᱟᱶ ᱥᱟᱶᱛᱮ ᱵᱟᱦᱟ ᱢᱟᱜ ᱢᱚᱬᱮ ᱧᱩᱛᱩᱢ ᱮᱢ ᱨᱮ ᱩᱱ ᱥᱚᱢᱚᱭ ᱨᱮᱱ ᱫᱤᱥᱚᱢ ᱱᱟᱭᱠᱮ ᱢᱚᱝᱜᱚᱞ ᱪᱚᱱᱫᱨᱚ ᱥᱚᱨᱮᱱ, ᱯᱨᱟᱠᱛᱚᱱ MLA, ᱩᱱᱤᱭᱟᱜ ᱧᱩᱛᱩᱢ ᱧᱩᱢ ᱦᱟᱞᱟᱝ ᱛᱮᱜᱮ ᱛᱮᱦᱮᱧ ᱱᱚᱣᱟ ᱵᱟᱦᱟ ᱢᱟᱜ ᱢᱚᱬᱮ ᱫᱚ ᱥᱤᱨᱡᱟᱹᱣ ᱟᱠᱟᱱᱟ᱾ ᱡᱷᱟᱲᱜᱨᱟᱢ ᱨᱮᱱ ᱥᱟᱱᱟᱢ ᱯᱟᱠᱟᱲ ᱨᱮᱱ ᱥᱟᱱᱟᱢ ᱡᱟᱹᱛᱟᱱ ᱦᱚᱲᱟᱜ ᱥᱟᱹᱠᱷᱤ ᱥᱚᱵᱷᱟ ᱛᱮ ᱛᱮᱦᱮᱧ ᱱᱚᱣᱟ ᱵᱟᱦᱟ ᱢᱟᱜ ᱢᱚᱬᱮ ᱦᱩᱭ ᱥᱟᱹᱛᱚᱜ ᱠᱟᱱᱟ᱾ ᱥᱟᱶ ᱥᱟᱶᱛᱮ ᱟᱵᱚ ᱠᱚᱣᱟᱜ ᱡᱟᱦᱟᱸ ᱰᱟᱢᱟᱰᱳᱞ ᱚᱵᱚᱥᱛᱷᱟ ᱧᱮᱞᱚᱜ ᱠᱟᱱ ᱫᱚ, ᱚᱱᱟ ᱠᱚ ᱱᱟᱭ ᱱᱟᱯᱟᱭ ᱛᱮ ᱥᱩᱫᱷᱟᱹᱨᱚᱜ ᱢᱟ, ᱥᱟᱢᱴᱟᱜ ᱢᱟ, ᱚᱱᱟ ᱠᱚ ᱫᱤᱥ ᱦᱩᱫᱤᱥ, ᱚᱱᱟ ᱠᱚ ᱱᱮᱦᱚᱨ ᱡᱚᱦᱟᱨ ᱠᱟᱛᱮ ᱵᱚᱸᱜᱟ ᱵᱩᱨᱩ ᱨᱮᱭᱟᱜ, ᱥᱮᱛᱟᱜ ᱵᱮᱲᱟ ᱨᱮᱭᱟᱜ ᱵᱚᱸᱜᱟ ᱵᱩᱨᱩ ᱫᱚᱞᱮ ᱪᱩᱠᱟᱹᱣ ᱟᱠᱟᱫᱟ᱾ ᱵᱤᱨᱤᱢᱟ ᱛᱟᱞᱟᱨᱮ, ᱵᱤᱨᱤᱢᱟ, ᱵᱤᱨᱤᱢᱟ, ᱵᱤᱨᱤᱢᱟ ᱛᱟᱞᱟᱨᱮ, ᱠᱩᱞᱟᱹᱭ ᱦᱚᱯᱚᱱ ᱠᱮᱲᱮᱵᱮ ᱠᱮᱲᱮᱵᱮ ᱠᱚᱲᱟ ᱠᱚ ᱥᱟᱢᱟᱝ ᱨᱮ, ᱠᱩᱞᱟᱹᱭ ᱦᱚᱯᱚᱱ ᱠᱮᱲᱮᱵᱮ ᱠᱮᱲᱮᱵᱮ ᱠᱚᱲᱟ ᱠᱚ ᱥᱟᱢᱟᱝ ᱨᱮ᱾ ᱰᱟᱹᱦᱤ ᱢᱟ, ᱰᱟᱹᱦᱤ ᱢᱟ, ᱰᱟᱹᱦᱤ ᱢᱟ ᱛᱟᱞᱟᱨᱮ, ᱰᱟᱹᱦᱤ ᱢᱟ, ᱰᱟᱹᱦᱤ ᱢᱟ, ᱰᱟᱹᱦᱤ ᱢᱟ ᱛᱟᱞᱟᱨᱮ, ᱠᱮ ᱫᱚ ᱟᱲᱟᱜ ᱞᱮᱜᱮᱡ ᱞᱮᱜᱮᱡ ᱠᱩᱲᱤ ᱠᱚ ᱥᱟᱢᱟᱝ ᱨᱮ, ᱱᱩᱭ ᱫᱚ ᱟᱲᱟᱜ ᱞᱮᱜᱮᱡ ᱞᱮᱜᱮᱡ ᱠᱩᱲᱤ ᱠᱚ ᱥᱟᱢᱟᱝ ᱨᱮ᱾ ᱰᱟᱹᱦᱤ ᱢᱟ, ᱰᱟᱹᱦᱤ ᱢᱟ, ᱰᱟᱹᱦᱤ ᱢᱟ ᱛᱟᱞᱟᱨᱮ, ᱰᱟᱹᱦᱤ ᱢᱟ, ᱰᱟᱹᱦᱤ ᱢᱟ, ᱰᱟᱹᱦᱤ ᱢᱟ ᱛᱟᱞᱟᱨᱮ, ᱠᱮᱫᱚ ᱟᱲᱟᱜ ᱞᱮᱜᱮᱡ ᱞᱮᱜᱮᱡ ᱠᱩᱲᱤ ᱠᱚ ᱥᱟᱢᱟᱝ ᱨᱮ, ᱠᱮᱫᱚ ᱟᱲᱟᱜ ᱞᱮᱜᱮᱡ ᱞᱮᱜᱮᱡ ᱠᱩᱲᱤ ᱠᱚ ᱥᱟᱢᱟᱝ ᱨᱮ, ᱠᱮᱫᱚ ᱟᱲᱟᱜ ᱞᱮᱜᱮᱡ ᱞᱮᱜᱮᱡ ᱠᱩᱲᱤ ᱠᱚ ᱥᱟᱢᱟᱝ ᱨᱮ᱾ ᱤᱧᱟᱹᱜ ᱧᱩᱛᱩᱢ ᱫᱚ ᱨᱟᱭᱥᱮᱱ ᱦᱟᱸᱥᱫᱟ᱾ ᱥᱟᱱᱟᱢ ᱠᱚᱜᱮ ᱡᱚᱦᱟᱨ᱾ ᱱᱚᱜᱼᱚᱭ ᱡᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱢᱟᱜ ᱢᱚᱬᱮ, ᱱᱚᱜᱼᱚ ᱱᱟ ᱫᱚ ᱥᱟᱞᱮ ᱨᱮᱱᱟᱜ ᱵᱚᱸᱜᱟ ᱵᱩᱨᱩ ᱫᱚ ᱵᱟᱝ ᱠᱟᱱᱟ᱾ ᱟᱵᱚ ᱫᱚ ᱢᱟᱱᱮ ᱪᱟᱥ ᱟᱵᱟᱫ ᱵᱮᱲᱦᱟᱭ ᱛᱮ ᱟᱨ ᱟᱵᱚᱣᱟᱜ ᱟᱯᱟᱥᱩᱞᱚᱜ ᱵᱮᱲᱦᱟᱭ ᱛᱮᱜᱮ ᱵᱚᱸᱜᱟ ᱵᱩᱨᱩ ᱢᱮᱱᱟᱜ ᱠᱚ ᱛᱟᱵᱚᱱᱟ, ᱚᱱᱟ ᱵᱚᱱ ᱥᱮᱵᱟ ᱠᱚᱣᱟ ᱚᱱᱟ ᱠᱟᱨᱚᱱ ᱛᱮᱜᱮ᱾ ᱡᱮᱢᱚᱱ ᱵᱟᱦᱟ ᱵᱚᱸᱜᱟ ᱫᱚ ᱱᱟᱣᱟ ᱥᱟᱠᱟᱢ ᱱᱟᱣᱟ ᱵᱟᱦᱟ ᱵᱮᱵᱚᱦᱟᱨ ᱨᱮᱱᱟᱜ, ᱢᱟᱜᱽ ᱵᱚᱸᱜᱟ ᱫᱚ ᱫᱟᱨᱮ ᱱᱟᱹᱲᱤ ᱢᱟᱜ ᱨᱮᱱᱟᱜ, ᱚᱱᱠᱟᱜᱮ ᱮᱨᱚᱜ ᱥᱟᱞᱮ ᱢᱮᱱᱟᱜ ᱛᱟᱵᱚᱱᱟ ᱤᱛᱟᱹ ᱮᱨ ᱞᱟᱹᱜᱤᱫ, ᱤᱨᱚᱜ ᱥᱟᱞᱮ ᱢᱮᱱᱟᱜ ᱛᱟᱵᱚᱱᱟ ᱟᱨᱡᱟᱣ ᱵᱤᱨᱡᱟᱹᱣ ᱦᱩᱲᱩ ᱤᱨ ᱞᱟᱹᱜᱤᱫ, ᱟᱨ ᱟᱨᱡᱟᱣ ᱵᱤᱨᱡᱟᱹᱣ ᱨᱮ ᱡᱟᱦᱟᱸ ᱵᱚᱱ ᱜᱚᱲᱚᱭᱮᱫ ᱠᱚᱣᱟ ᱰᱟᱝᱨᱟ ᱠᱟᱰᱟ, ᱚᱱᱟ ᱞᱟᱹᱜᱤᱫ ᱛᱮ ᱜᱚᱰ ᱵᱚᱸᱜᱟ ᱥᱮ ᱥᱚᱦᱨᱟᱭ ᱥᱮ ᱜᱚᱲᱟ ᱵᱚᱸᱜᱟ ᱠᱚ ᱢᱮᱱᱟᱜ ᱛᱟᱵᱚᱱᱟ᱾ ᱛᱚ ᱢᱟᱜ ᱢᱚᱬᱮ ᱫᱚ ᱦᱩᱭᱩᱜ ᱠᱟᱱᱟ ᱡᱟᱦᱟᱸ ᱦᱤᱞᱳᱜ ᱢᱟᱹᱱᱢᱤ ᱫᱷᱚᱨᱚᱢ ᱠᱷᱚᱱ ᱵᱮᱫᱷᱚᱨᱚᱢ ᱰᱟᱦᱟᱨ ᱛᱮᱠᱚ ᱛᱟᱲᱟᱢ ᱞᱮᱫᱟ, ᱯᱟᱯ ᱰᱟᱦᱟᱨ ᱛᱮᱠᱚ ᱛᱟᱲᱟᱢ ᱞᱮᱫᱟ, ᱚᱱᱮ ᱡᱮ ᱵᱚᱸᱜᱟ ᱵᱩᱨᱩ ᱠᱚ ᱦᱤᱲᱤᱧ ᱞᱮᱫ ᱠᱚᱫᱚ, ᱫᱚᱥᱨᱟ ᱠᱟᱭᱛᱮ ᱡᱚᱠᱷᱚᱱ ᱥᱟᱹᱨᱤ ᱥᱟᱨᱡᱚᱢ ᱫᱟᱨᱮ ᱵᱩᱴᱟᱹ ᱨᱮ ᱵᱚᱸᱜᱟ ᱵᱩᱨᱩ ᱠᱚ ᱯᱟᱸᱡᱟ ᱧᱟᱢ ᱠᱮᱫ ᱠᱚᱣᱟ, ᱟᱫᱚ ᱩᱱ ᱨᱮᱠᱚ ᱦᱟᱱᱟ ᱦᱟᱞᱟ ᱞᱟᱹᱜᱤᱫ ᱛᱮ ᱥᱮᱬᱟ ᱫᱟᱲᱮ ᱛᱮᱠᱚ ᱥᱮᱵᱟ ᱞᱮᱫ ᱠᱚᱣᱟ᱾ ᱥᱮᱬᱟ ᱫᱟᱲᱮ ᱛᱮ ᱢᱟᱱᱮ ᱯᱩᱱ ᱠᱟᱴᱟ ᱫᱟᱲᱮ ᱛᱮ᱾ ᱟᱫᱚ ᱚᱱᱟ ᱜᱮ ᱦᱩᱭᱩᱜ ᱠᱟᱱᱟ ᱢᱟᱜ ᱢᱚᱬᱮ, ᱢᱟᱱᱮ ᱢᱟᱜ ᱟᱠᱚᱣᱟ ᱠᱚ ᱢᱚᱬᱮ ᱠᱚ᱾ ᱡᱟᱦᱟᱸ ᱵᱚᱸᱜᱟ ᱵᱩᱨᱩ ᱨᱮ ᱥᱮᱬᱟ ᱫᱟᱲᱮ ᱛᱮᱠᱚ ᱵᱚᱸᱜᱟᱜᱼᱟ, ᱡᱟᱦᱟᱸ ᱵᱚᱸᱜᱟ ᱵᱩᱨᱩ ᱨᱮ ᱢᱚᱬᱮ ᱠᱚᱠᱚ ᱢᱟᱜ ᱟᱠᱚᱣᱟ, ᱡᱟᱦᱟᱸ ᱵᱚᱸᱜᱟ ᱵᱩᱨᱩ ᱫᱚ ᱯᱨᱚᱛᱮᱠ ᱵᱚᱪᱷᱚᱨ ᱵᱟᱝ ᱠᱟᱛᱮ 5 ᱥᱮᱨᱢᱟ ᱪᱷᱟᱰᱟ ᱪᱷᱟᱰᱟ ᱦᱩᱭᱩᱜᱼᱟ, ᱚᱱᱟ ᱜᱮ ᱦᱩᱭᱩᱜ ᱠᱟᱱᱟ ᱢᱟᱜ ᱢᱚᱬᱮ᱾ ᱢᱚᱬᱮ ᱫᱚ ᱚᱠᱚᱭ ᱠᱚ? ᱢᱚᱬᱮ ᱠᱚᱫᱚ ᱡᱟᱦᱟᱸᱭ ᱵᱚᱸᱜᱟ ᱵᱩᱨᱩ ᱦᱟᱸᱜ ᱢᱮᱱᱟᱜ ᱠᱚ ᱛᱟᱵᱚᱱᱟ, ᱟᱫᱚ ᱢᱚᱬᱮ ᱠᱚᱣᱟᱜ ᱧᱩᱛᱩᱢ ᱫᱚ ᱥᱟᱫᱷᱟᱨᱚᱱᱛᱚ ᱵᱟᱠᱚ ᱢᱮᱱᱟ, ᱟᱫᱚ ᱢᱚᱬᱮ ᱠᱚᱜᱮ ᱵᱚᱱ ᱵᱟᱰᱟᱭᱟ, ᱚᱱᱠᱟ ᱜᱮᱵᱚᱱ ᱢᱮᱱ ᱠᱚᱣᱟ᱾ ᱱᱚᱰᱮ ᱵᱟᱦᱟ ᱨᱮ, ᱢᱟᱜᱽ ᱨᱮ, ᱜᱚᱴ ᱵᱚᱸᱜᱟ ᱨᱮ ᱟᱵᱚ ᱫᱚ ᱢᱟᱨᱟᱝ ᱵᱩᱨᱩ, ᱡᱟᱦᱮᱨ ᱮᱨᱟ ᱟᱨ ᱢᱚᱬᱮ ᱠᱚ ᱛᱩᱨᱩᱭ ᱠᱚ ᱱᱤᱝᱠᱟᱹ ᱜᱮ ᱦᱟᱸᱜ ᱵᱚᱱ ᱧᱩᱢᱮᱫ ᱠᱚᱣᱟ᱾ ᱟᱨ ᱵᱟᱸᱠᱷᱮᱲ, ᱫᱟᱲᱮ ᱠᱚᱦᱚᱸ ᱩᱱᱠᱩ ᱯᱮᱭᱟ ᱜᱮᱠᱚ ᱧᱮᱞᱚᱜ ᱠᱟᱱᱟ᱾ ᱢᱟᱨᱟᱝ ᱵᱩᱨᱩ ᱨᱮᱱ ᱫᱚ ᱯᱩᱸᱰ ᱥᱟᱺᱰᱤ ᱵᱟᱠᱷᱟᱱ ᱯᱩᱸᱰ ᱵᱚᱫᱟ, ᱡᱟᱦᱮᱨ ᱮᱨᱟ ᱨᱮᱱ ᱫᱚ ᱦᱮᱲᱟᱜ ᱠᱟᱞᱚᱴ ᱵᱟᱠᱷᱟᱱ ᱜᱩᱞᱤ ᱯᱟᱹᱴᱷᱤ, ᱟᱨ ᱢᱚᱬᱮ ᱠᱚᱨᱮᱱ ᱫᱚ ᱟᱨᱟᱜ ᱥᱟᱺᱰᱤ ᱵᱩᱥᱟᱹᱜ ᱵᱟᱠᱷᱟᱱ ᱜᱚᱞᱟ ᱵᱚᱫᱟ᱾ ᱱᱩᱠᱩ ᱫᱚ ᱢᱚᱬᱮ ᱠᱚᱜᱮ ᱦᱟᱸᱜ ᱵᱟᱰᱟᱭ ᱢᱮᱱᱟᱜᱼᱟ᱾ ᱥᱟᱱᱟᱢ ᱠᱚᱜᱮ ᱵᱚᱱ ᱵᱟᱲᱟᱭᱟ ᱯᱟᱞᱮᱱ, ᱛᱮᱦᱮᱧ 2 ᱢᱮ ᱱᱚᱣᱟ ᱡᱷᱟᱲᱜᱨᱟᱢ ᱨᱮᱱᱟᱜ ᱠᱷᱮᱨᱣᱟᱞ ᱡᱟᱦᱮᱨ ᱜᱟᱲ ᱨᱮ ᱟᱹᱰᱤ ᱨᱟᱹᱥᱠᱟᱹ ᱟᱨ ᱠᱩᱥᱤ ᱥᱟᱞᱟᱜ ᱛᱮ ᱱᱤᱭᱟᱹ ᱥᱮᱨᱢᱟ ᱨᱮᱱᱟᱜ ᱢᱟᱜ ᱢᱚᱬᱮ ᱦᱩᱭ ᱥᱟᱹᱛᱚᱜ ᱠᱟᱱᱟ᱾ ᱱᱚᱣᱟ ᱫᱚ ᱡᱷᱟᱲᱜᱨᱟᱢ ᱟᱹᱫᱤᱵᱟᱹᱥᱤ ᱵᱮᱵᱽᱥᱟᱭᱤ ᱥᱚᱢᱤᱛᱤ ᱠᱚᱣᱟᱜ ᱥᱟᱹᱦᱤ ᱡᱩᱦᱤ ᱟᱨ ᱱᱚᱣᱟ ᱡᱷᱟᱲᱜᱨᱟᱢ ᱱᱟᱜᱟᱨ ᱨᱮ ᱡᱟᱦᱟᱸᱭ ᱦᱚᱲ ᱠᱚ ᱢᱮᱱᱟᱜ ᱠᱚᱣᱟ, ᱱᱩᱠᱩ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱱᱚᱣᱟ ᱛᱮᱦᱮᱧ ᱡᱷᱟᱲᱜᱨᱟᱢ ᱨᱮᱭᱟᱜ ᱢᱟᱜ ᱢᱚᱬᱮ ᱫᱚ ᱦᱩᱭᱩᱜ ᱠᱟᱱᱟ᱾ 1982 ᱥᱟᱞ ᱨᱮ ᱯᱩᱭᱞᱩ ᱫᱷᱟᱣ ᱱᱚᱣᱟ ᱢᱟᱜ ᱢᱚᱬᱮ ᱦᱩᱭ ᱞᱮᱱᱟ᱾ ᱛᱮᱦᱮᱧ ᱞᱮᱛᱟᱲ ᱜᱮ ᱯᱨᱟᱭ 42 ᱵᱚᱪᱷᱚᱨ ᱦᱩᱭᱩᱜ ᱠᱟᱱᱟ᱾ ᱱᱚᱣᱟ ᱱᱤᱝᱠᱟᱹ ᱜᱮ ᱨᱟᱹᱥᱠᱟᱹ ᱠᱩᱥᱤ ᱥᱟᱞᱟᱜ ᱛᱟᱞᱟᱛᱮ ᱟᱨ ᱦᱚᱲ ᱠᱚᱣᱟᱜ ᱡᱟᱨᱣᱟ ᱛᱟᱞᱟᱛᱮ ᱱᱚᱣᱟ ᱢᱟᱜ ᱢᱚᱬᱮ ᱫᱚ ᱦᱩᱭ ᱥᱟᱹᱛᱚᱜᱼᱟ᱾ ᱥᱩᱨ ᱥᱩᱯᱩᱨ ᱟᱹᱛᱩ ᱨᱤᱱ ᱢᱟᱠᱚ ᱦᱤᱡᱩᱜ ᱠᱟᱱ ᱜᱮ, ᱱᱚᱣᱟ ᱥᱚᱦᱚᱨ ᱱᱟᱜᱟᱨ ᱵᱟᱦᱨᱮ ᱨᱮᱱ ᱮᱴᱟᱜ ᱡᱮᱞᱟ ᱠᱚᱨᱮᱱ ᱦᱚᱸ ᱱᱚᱣᱟ ᱢᱟᱜ ᱢᱚᱬᱮ ᱧᱮᱧᱮᱞ ᱠᱚ ᱥᱮᱴᱮᱨ ᱟᱠᱟᱱᱟ᱾ ᱟᱞᱮ ᱞᱮ ᱟᱥᱚᱜ ᱠᱟᱱᱟ ᱦᱟᱯᱮᱱ ᱫᱤᱱ ᱨᱮᱦᱚᱸ ᱱᱚᱝᱠᱟ ᱜᱮ ᱨᱟᱹᱥᱠᱟᱹ ᱛᱟᱞᱟᱛᱮ ᱱᱚᱣᱟ ᱢᱟᱜ ᱢᱚᱬᱮ ᱦᱩᱭ ᱥᱟᱹᱛᱚᱜᱼᱟ᱾ ᱟᱨ ᱟᱹᱰᱤ ᱠᱟᱡᱟᱠ ᱨᱟᱹᱥᱠᱟᱹ ᱟᱯᱮ ᱯᱮ ᱧᱮᱞᱮᱫ ᱠᱚᱣᱟ, ᱥᱟᱸᱜᱮ ᱦᱚᱲ ᱠᱚ ᱡᱟᱣᱨᱟ ᱟᱠᱟᱱᱟ ᱜᱚᱴᱟ ᱯᱟᱠᱟᱲ ᱨᱮᱱ ᱜᱮ᱾ ᱱᱚᱰᱮᱱ ᱫᱚᱫᱚᱱ ᱮᱱᱮᱡ ᱠᱚᱲᱟ ᱜᱤᱫᱽᱨᱟᱹ ᱪᱮᱫ ᱞᱮᱠᱟ ᱢᱮᱱᱟᱜ ᱠᱚᱣᱟ, ᱱᱚᱝᱠᱟ ᱜᱮ ᱟᱵᱚᱨᱮᱱ ᱮᱱᱮᱡ ᱛᱤᱨᱞᱟᱹ ᱠᱚᱦᱚᱸ ᱢᱮᱱᱟᱜ ᱠᱚᱣᱟ, ᱮᱱᱮᱡ ᱮᱫᱟ ᱠᱚ᱾ ᱟᱨ ᱢᱤᱫ ᱞᱮᱛᱟᱲ ᱜᱮ ᱟᱵᱚᱨᱮᱱ ᱵᱤᱱᱛᱤ ᱜᱩᱨᱩ ᱞᱚᱵᱟ ᱢᱩᱨᱢᱩ ᱢᱮᱱᱟᱭᱟ, ᱩᱱᱤᱭᱟᱜ ᱟᱹᱭᱩᱨ ᱟᱛᱮᱫ ᱜᱮ ᱥᱮᱨᱮᱧ ᱠᱚ, ᱡᱟᱦᱟᱸ ᱛᱤᱱᱟᱹᱜ ᱢᱟᱜ ᱢᱚᱬᱮ ᱥᱮᱨᱮᱧ, ᱚᱱᱟ ᱥᱮᱨᱮᱧ ᱩᱪᱷᱟᱹᱱᱚᱜ ᱠᱟᱱᱟ᱾ ᱟᱨ ᱵᱚᱸᱜᱟ ᱠᱚᱦᱚᱸ ᱠᱚ ᱥᱟᱫᱚᱢ ᱟᱛᱮᱫ ᱠᱚ ᱥᱮᱴᱮᱨ ᱞᱮᱱᱟ᱾ ᱛᱚ, ᱱᱚᱝᱠᱟᱱᱟᱜ ᱨᱟᱹᱥᱠᱟᱹ ᱛᱟᱞᱟ ᱛᱮᱜᱮ ᱛᱮᱦᱮᱧᱟᱜ ᱱᱚᱣᱟ ᱡᱷᱟᱲᱜᱨᱟᱢ ᱠᱷᱮᱨᱣᱟᱞ ᱡᱟᱦᱮᱨ ᱜᱟᱲ ᱨᱮ ᱢᱟᱜ ᱢᱚᱬᱮ ᱫᱚ ᱦᱩᱭ ᱥᱟᱹᱛᱚᱜ ᱠᱟᱱᱟ᱾ ᱫᱤᱫᱤ, ᱛᱮᱦᱮᱧ ᱱᱚᱜᱼᱚᱭ ᱨᱚᱵᱤᱱᱫᱨᱚ ᱯᱟᱨᱠ ᱨᱮ ᱡᱟᱦᱟᱸ ᱢᱟᱜ ᱢᱚᱬᱮ ᱡᱷᱟᱲᱜᱨᱟᱢ ᱟᱹᱫᱤᱵᱟᱹᱥᱤ ᱠᱚᱞᱭᱟᱱ ᱥᱚᱢᱤᱛᱤᱭᱟᱜ ᱥᱟᱹᱦᱤ ᱡᱩᱦᱤ ᱛᱮ ᱦᱩᱭᱩᱜ ᱠᱟᱱᱟ, ᱛᱚ ᱱᱚᱰᱮ ᱥᱚᱦᱚᱨ ᱥᱮᱴᱮᱨ ᱠᱟᱛᱮ ᱟᱢ ᱪᱮᱫ ᱞᱮᱠᱟᱢ ᱨᱟᱹᱥᱠᱟᱹᱭᱮᱫ ᱛᱟᱵᱚᱱᱟ ᱥᱮ ᱪᱮᱫ ᱮᱢ ᱞᱟᱹᱭᱟ? ᱵᱟᱝᱟ, ᱨᱟᱹᱥᱠᱟᱹ ᱟᱱᱟᱜ ᱠᱟᱱ ᱜᱮᱭᱟ, ᱪᱮᱫᱟᱜ ᱥᱮ ᱱᱚᱣᱟ ᱟᱹᱰᱤ ᱫᱤᱱ ᱠᱷᱚᱱᱟᱜ ᱦᱩᱭᱩᱜ ᱠᱟᱱᱟ ᱱᱚᱣᱟ ᱢᱟᱜ ᱢᱚᱬᱮ, ᱟᱨ ᱧᱮᱞ ᱟᱹᱜᱩᱭᱮᱫᱟᱹᱧ ᱜᱤᱫᱽᱨᱟᱹ ᱩᱢᱮᱨ ᱠᱷᱚᱱ ᱜᱮ᱾ ᱟᱨ ᱛᱮᱦᱮᱧ ᱤᱧ ᱥᱮᱴᱮᱨ ᱟᱠᱟᱱᱟ, ᱨᱟᱹᱥᱠᱟᱹ ᱥᱟᱞᱟᱜ ᱜᱮ ᱮᱱᱮᱡ ᱥᱮᱨᱮᱧ ᱟᱠᱷᱲᱟ ᱨᱤᱧ ᱡᱚᱯᱲᱟᱣ ᱟᱠᱟᱱᱟ᱾ ᱛᱚ ᱱᱚᱰᱮ ᱪᱮᱫ ᱞᱮᱠᱟ ᱡᱟᱦᱟᱸ ᱮᱱᱮᱡ ᱠᱚ ᱪᱮᱫ ᱞᱮᱠᱟ ᱠᱚ ᱥᱟᱵ ᱟᱠᱟᱱᱟ ᱱᱚᱰᱮ ᱟᱵᱚᱨᱮᱱ? ᱮᱠᱫᱚᱢ ᱟᱹᱰᱤ ᱜᱟᱱ, ᱟᱹᱰᱤ ᱜᱟᱱ ᱟᱭᱳ ᱦᱚᱲ ᱠᱚᱠᱚ ᱥᱟᱵ ᱟᱠᱟᱱᱟ, ᱵᱟᱵᱟ ᱦᱚᱲ ᱠᱚᱦᱚᱸ ᱠᱚ ᱨᱩᱨᱩ ᱠᱟᱱᱟ ᱠᱚ, ᱵᱟᱵᱟ ᱦᱚᱲ ᱠᱚᱠᱚ ᱮᱱᱮᱡ ᱠᱟᱱᱟ ᱠᱚ᱾ ᱡᱟ ᱞᱮᱠᱟ ᱮᱱᱮᱡ ᱥᱮᱨᱮᱧ ᱢᱮᱱᱟᱜ ᱛᱟᱵᱚᱱᱟ ᱟᱵᱚᱱᱟᱜ ᱢᱟᱜ ᱢᱚᱬᱮ ᱨᱮ, ᱡᱟᱦᱮᱨ ᱨᱮ ᱡᱟ ᱞᱮᱠᱟ ᱠᱚ ᱮᱱᱮᱡᱟ, ᱚᱱᱠᱟ ᱜᱮᱠᱚ ᱮᱱᱮᱡᱮᱫ ᱛᱟᱦᱮᱸᱫ᱾ ᱧᱩᱛᱩᱢ? ᱤᱧᱟᱹᱜ ᱧᱩᱛᱩᱢ ᱫᱚ ᱨᱮᱱᱩᱠᱟ ᱥᱚᱨᱮᱱ᱾ ᱛᱮᱦᱮᱧᱟᱜ ᱠᱷᱚᱵᱚᱨ ᱠᱚᱫᱚ ᱱᱤᱭᱟᱹ᱾